ᱢᱟᱲᱟᱝ ᱛᱮᱭᱟᱜ ᱵᱷᱤᱰᱤᱭᱳ ᱨᱮ ᱡᱟᱦᱟᱸ ᱦᱟᱹᱛᱤ ᱜᱷᱟᱹᱞ ᱞᱮᱱ ᱫᱚᱭ, ᱩᱱᱤ ᱦᱟᱹᱛᱤ ᱫᱚ ᱱᱟᱦᱟᱜ ᱦᱚᱞᱟ ᱛᱟᱨᱟᱥᱤᱧ ᱵᱮᱲᱟᱭ ᱵᱚᱸᱜᱟ ᱛᱟᱞᱟᱭᱮᱱ ᱛᱮ ᱯᱷᱟᱸᱠᱟ ᱡᱟᱭᱜᱟ ᱦᱚᱸ ᱵᱟᱭ ᱧᱟᱢ ᱞᱮᱫᱼᱟ ᱱᱩᱭ ᱥᱟᱲᱟ ᱵᱤᱧ᱾ ᱢᱟᱥᱮ ᱪᱮᱫ ᱞᱮᱠᱟᱢ ᱞᱟᱹᱭ ᱫᱟᱲᱮᱭᱟᱜᱼᱟ? ᱛᱚ ᱦᱟᱭ ᱦᱮᱞᱳ ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ 17 ᱛᱟᱹᱨᱤᱠᱷ ᱛᱟᱵᱚᱱ ᱦᱟᱸᱜ, 17 ᱟᱜᱚᱥᱴ, ᱦᱮᱸ ᱪᱮ᱾ ᱟᱨ ᱛᱮᱦᱮᱧ ᱫᱚ ᱱᱟᱦᱟᱜ ᱵᱤᱨᱵᱷᱟᱱ ᱵᱟᱹᱵᱩ ᱛᱟᱹᱞᱤᱧ ᱱᱟᱦᱟᱜ ᱠᱟᱹᱢᱤ ᱞᱤᱧ ᱪᱟᱞᱟᱜ ᱠᱟᱱᱟ᱾ ᱟᱨ ᱱᱚᱣᱟ ᱫᱚ ᱱᱟᱦᱟᱜ ᱚᱠᱟ ᱡᱟᱭᱜᱟ ᱠᱟᱱᱟ, ᱟᱯᱮ ᱫᱚ ᱵᱷᱤᱰᱤᱭᱳ ᱨᱮᱫᱚ ᱵᱟᱯᱮ ᱴᱷᱤᱠᱟᱹᱭᱟ, ᱤᱧᱤᱧ ᱞᱟᱹᱭ ᱟᱯᱮ ᱠᱟᱱᱟ ᱱᱟᱦᱟᱜ᱾ ᱱᱚᱣᱟ ᱫᱚ ᱡᱟᱥᱴ ᱢᱚᱴᱟᱢᱩᱴᱤ ᱵᱟᱝᱨᱤᱯᱚᱥᱤ ᱜᱷᱟᱴᱤ ᱞᱤᱧ ᱯᱟᱨᱚᱢ ᱟᱠᱟᱫᱼᱟ, ᱵᱤᱥᱚᱭ ᱞᱤᱧ ᱵᱚᱞᱚᱱ ᱞᱟᱹᱜᱤᱫ ᱱᱟᱦᱟᱜ᱾ ᱱᱚᱛᱮ ᱥᱟᱢᱟᱝ ᱥᱮᱫ ᱯᱮ ᱧᱮᱞ ᱞᱮᱠᱷᱟᱱ ᱱᱟᱦᱟᱜ ᱱᱚᱰᱮ ᱫᱚ ᱥᱤᱝᱜᱮᱞ ᱨᱳᱰ ᱢᱮᱱᱟᱜᱼᱟ, ᱛᱟᱨᱯᱚᱨᱮ ᱱᱟᱦᱟᱜ ᱵᱤᱥᱚᱭ ᱵᱟᱡᱟᱨ ᱡᱚᱠᱷᱚᱱ ᱰᱚᱵᱚᱞ ᱨᱳᱰ ᱮᱦᱚᱵᱚᱜᱼᱟ ᱱᱟᱦᱟᱜ᱾ ᱟᱫᱚ ᱛᱟᱵᱚᱱ ᱱᱟᱥᱮᱱᱟᱜ ᱦᱮᱡ ᱦᱮᱡ ᱛᱮᱞᱤᱧ ᱞᱮᱴ ᱧᱚᱜ ᱮᱱᱟ, ᱟᱫᱚ ᱚᱲᱟᱜ ᱨᱮ ᱠᱟᱹᱴᱤᱡ ᱚᱥᱩᱵᱤᱫᱷᱟ ᱧᱚᱜ ᱮᱱᱟ, ᱢᱟᱱᱮ ᱨᱮᱰᱤ ᱫᱚ ᱱᱟᱦᱟᱜ ᱟᱹᱣᱨᱤᱧ ᱨᱮᱰᱤᱜᱼᱟ᱾ ᱵᱟᱸᱫᱷ ᱥᱮᱫ ᱤᱧ ᱪᱟᱞᱟᱣ ᱠᱟᱱᱟ, ᱟᱫᱚ ᱩᱱ ᱡᱚᱠᱷᱚᱱ ᱵᱟᱹᱦᱩᱭ ᱯᱷᱳᱱ ᱠᱮᱜᱼᱟ ᱡᱮ ᱚᱲᱟᱜ ᱨᱮ ᱢᱤᱫᱴᱟᱝ ᱵᱤᱧ ᱮ ᱵᱚᱞᱚ ᱟᱠᱟᱱᱟ᱾ ᱟᱫᱚ ᱤᱱᱟᱹᱠᱷᱟᱱ ᱦᱟᱹᱭ ᱯᱷᱟᱹᱭ ᱫᱟᱹᱲ ᱠᱟᱛᱮ ᱤᱧ ᱦᱮᱡ ᱮᱱᱟ᱾ ᱟᱫᱚ ᱵᱤᱧ ᱯᱟᱸᱡᱟᱧ ᱯᱟᱸᱡᱟᱧ ᱯᱟᱸᱡᱟᱭᱮ ᱠᱟᱱᱟ, ᱱᱚᱝᱠᱟᱧ ᱟᱹᱰᱤ ᱜᱷᱟᱹᱲᱤ ᱜᱟᱱᱤᱧ ᱯᱟᱸᱡᱟ ᱠᱮᱫᱮᱭᱟ᱾ ᱛᱟᱨᱯᱚᱨᱮ ᱡᱷᱚᱛᱚᱣᱟᱜ ᱤᱧ ᱥᱟᱨᱪ ᱪᱟᱵᱟ ᱠᱮᱜᱼᱟ, ᱡᱟᱦᱟᱸ ᱜᱮ ᱛᱟᱦᱮᱸ ᱠᱟᱱᱟ ᱨᱩᱢ ᱨᱮ᱾ ᱛᱟᱨᱯᱚᱨᱮ ᱧᱮᱞ ᱞᱮᱜᱮ ᱵᱚᱱ ᱦᱟᱸᱜ ᱪᱮᱫ ᱞᱮᱠᱟᱨᱮ ᱯᱟᱸᱡᱟ ᱧᱟᱢ ᱦᱩᱭᱱᱟ᱾ ᱦᱮᱸ᱾ ᱫᱟᱜ ᱨᱮᱭᱟᱲ ᱠᱟᱜᱼᱟᱭ ᱥᱮ᱾ ᱱᱟᱹᱭ ᱛᱟᱨᱟᱱ ᱵᱷᱟᱹᱭ ᱵᱤᱧ ᱛᱟᱵᱚᱱ ᱫᱚ᱾ ᱪᱤᱞᱤ ᱵᱤᱧ ᱠᱟᱱᱟᱭ ᱵᱷᱟᱹᱭ ᱱᱩᱭ ᱫᱚ? ᱱᱮ ᱩᱰᱩᱠ ᱦᱩᱭᱩᱜᱼᱟ᱾ ᱱᱩᱭ ᱥᱟᱲᱟ ᱵᱤᱧ ᱵᱟᱹᱦᱩᱣᱟᱜ ᱵᱚᱦᱚᱜ ᱨᱮ ᱫᱮᱡ ᱞᱮᱱᱟ᱾ ᱯᱟᱞᱮ ᱩᱵ ᱨᱮ ᱯᱟᱞᱮ ᱯᱷᱤᱛᱟᱹ ᱞᱮᱠᱟᱭ ᱥᱟᱡᱟᱜ ᱠᱟᱱ ᱛᱟᱦᱮᱸᱫ ᱯᱟᱞᱮ᱾ ᱱᱩᱭ ᱵᱤᱧ ᱫᱚ ᱪᱤᱞᱤ ᱵᱤᱧ ᱠᱟᱱᱟᱭ, ᱦᱟᱯᱮ ᱱᱟᱦᱟᱜ ᱵᱚᱱ ᱧᱮᱞ ᱞᱮᱜᱮ, ᱦᱮᱸ ᱪᱮ᱾ ᱥᱟᱵ ᱩᱰᱩᱠᱮᱭᱟᱢ᱾ ᱦᱳᱭ᱾ ᱚᱴᱟᱜ ᱩᱰᱩᱠ ᱟᱹᱰᱤ ᱡᱳᱨᱮ ᱠᱤᱧᱪᱤᱨᱚᱜᱼᱟ, ᱧᱮᱞᱮᱭᱟᱢ, ᱟᱹᱰᱤ ᱵᱚᱛᱚᱨ, ᱫᱮ ᱵᱚᱛᱚᱨᱚᱜ ᱠᱟᱱᱟ᱾ ᱵᱚᱥᱛᱟ ᱨᱮ ᱥᱟᱢᱵᱟᱣ ᱫᱟᱲᱮᱭᱟᱭᱟ, ᱵᱟᱢ ᱥᱟᱢᱵᱟᱣ ᱫᱟᱲᱮᱭᱟᱭᱟ᱾ ᱦᱟᱹᱱᱤ, ᱦᱟᱹᱱᱤ, ᱦᱟᱹᱱᱤ᱾ ᱵᱟᱹᱭ ᱵᱟᱹᱭ ᱛᱮ ᱩᱰᱩᱠ ᱪᱮ, ᱵᱟᱹᱭ ᱢᱟᱭᱟ, ᱵᱟᱹᱭ ᱛᱮ᱾ ᱠᱟᱸᱛ ᱨᱮ ᱫᱮᱡᱚᱜ ᱠᱟᱱᱟ ᱥᱮ ᱪᱮᱫ? ᱦᱟᱹᱱᱤ, ᱦᱟᱹᱱᱤ, ᱦᱟᱹᱱᱤ᱾ ᱦᱟᱹᱱᱤ, ᱩᱰᱩᱠᱚᱜ ᱠᱟᱱᱟᱭ, ᱩᱰᱩᱠᱚᱜ ᱠᱟᱱᱟᱭ᱾ ᱛᱮ᱾ ᱵᱚᱦᱚᱜ ᱨᱮ ᱫᱮᱡ ᱟᱹᱫᱤᱧ ᱛᱟᱦᱮᱸᱫ ᱡᱟᱹᱯᱤᱫ ᱨᱮ᱾ ᱚᱠᱟᱭᱮᱱᱟ? ᱢᱚᱥᱟᱨᱤ ᱵᱷᱤᱛᱨᱤ ᱚᱱᱟ ᱨᱮᱜᱮ ᱢᱚᱥᱟᱨᱤ ᱥᱚᱢᱟᱱ ᱛᱮ ᱤᱫᱤᱭᱮᱱ᱾ ᱵᱟᱝ᱾ ᱦᱚᱯᱚᱱ ᱦᱚᱯᱚᱱ᱾ ᱚᱠᱟᱭᱮᱱᱟ? ᱚᱱᱟ ᱨᱮᱜᱮ ᱢᱚᱥᱟᱨᱤ ᱨᱮ ᱦᱮᱱᱟᱭᱟ᱾ ᱪᱮᱫ ᱞᱮᱠᱟ ᱠᱚ ᱵᱚᱞᱚᱱᱟ ᱛᱚ ᱡᱟᱦᱟᱱᱟᱜ ᱨᱮ᱾ ᱢᱚᱥᱟᱨᱤ ᱨᱮ ᱱᱚᱛᱮ ᱵᱟᱭ ᱪᱟᱞᱟᱣ ᱠᱟᱱᱟ ᱛᱚ? ᱦᱚᱸ᱾ ᱚᱠᱟᱭᱮᱱᱟᱭ? ᱵᱟᱭ ᱧᱮᱞᱚᱜ ᱠᱟᱱ ᱫᱚ? ᱢᱮᱱᱟᱭᱟ ᱥᱮ ᱴᱟᱴᱠᱟ ᱢᱮᱫ ᱠᱷᱚᱱᱮ ᱪᱷᱟᱱᱚᱜ ᱠᱟᱱᱟ᱾ ᱢᱮᱱᱟᱭᱟ ᱨᱟᱲᱟᱭ ᱢᱮ ᱜᱟᱢᱪᱷᱟ᱾ ᱨᱟᱲᱟᱭ ᱢᱮ, ᱵᱟᱭ ᱪᱤᱠᱟᱹ ᱫᱚ, ᱨᱟᱲᱟ ᱜᱚᱫ ᱠᱟᱜ ᱢᱮ ᱛᱤ ᱛᱮ᱾ ᱪᱮᱫ ᱯᱮ ᱴᱤᱯᱟᱹᱣ ᱜᱤᱰᱤ ᱠᱟᱜᱼᱟ? ᱵᱟᱢ ᱴᱤᱯᱟᱹᱣ ᱠᱟᱜᱼᱟ, ᱧᱮᱞ ᱧᱟᱢᱮ᱾ ᱦᱟᱹᱱᱤᱭᱟ᱾ ᱢᱟᱭᱟ, ᱢᱟᱭᱟ᱾ ᱢᱟᱭᱟ, ᱢᱟᱭᱟ᱾ ᱦᱟᱹᱱᱤᱭᱟ, ᱦᱟᱹᱱᱤᱭᱟ, ᱢᱟᱭᱟ, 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 ᱢᱟᱭᱟ᱾ ᱪᱟᱞᱟᱜ ᱠᱟᱱᱟ ᱡᱮᱴᱷᱤᱢᱟ᱾ ᱱᱤᱛ ᱛᱟᱵᱚᱱ ᱜᱟᱛᱮ᱾ ᱢᱮ ᱨᱩᱣᱟᱹᱲ ᱠᱟᱱᱟ ᱟᱨᱦᱚᱸ, ᱢᱟ, ᱢᱟ, ᱢᱟ᱾ ᱱᱩᱭ ᱫᱚ ᱚᱠᱟᱛᱮ ᱨᱩᱣᱟᱹᱲ ᱠᱟᱱᱟᱭ? ᱦᱟᱯᱟ ᱢᱤᱫᱴᱮᱱ ᱥᱟᱵ ᱢᱮ, ᱴᱷᱟᱲᱚᱜ ᱴᱷᱟᱲᱚᱜ ᱢᱮ᱾ ᱦᱟᱱᱛᱮ ᱯᱷᱟᱸᱠᱟ ᱡᱟᱭᱜᱟ ᱦᱚᱸ ᱵᱟᱭ ᱧᱟᱢ ᱫᱟᱲᱮᱭᱟᱜᱼᱟ ᱱᱩᱭ ᱥᱟᱲᱟ ᱵᱤᱧ᱾ ᱪᱚᱞ, ᱥᱟᱲᱟ᱾ ᱪᱚᱞ, ᱦᱟᱱᱛᱮ᱾ ᱪᱟᱞᱟ ᱰᱷᱚᱸᱰᱚᱝ ᱜᱟᱢ᱾ ᱢᱟᱥᱮ ᱱᱚᱛᱮ ᱜᱮ ᱦᱤᱡᱩᱜ ᱠᱟᱱ ᱫᱚᱭ, ᱱᱩᱭ ᱫᱚ ᱚᱲᱟᱜ ᱜᱮ ᱟᱹᱰᱤ ᱡᱳᱨᱮᱢ ᱠᱩᱥᱤ ᱠᱟᱣᱟ ᱥᱮ ᱪᱮᱫ? ᱪᱚᱞ᱾ ᱛᱟᱨᱯᱚᱨᱮ ᱱᱚᱜᱼᱚ ᱱᱚᱝᱠᱟ ᱧᱟᱢ ᱵᱟᱲᱟ ᱠᱟᱛᱮ ᱟᱫᱚ ᱪᱟᱯᱟᱫ ᱜᱤᱰᱤ ᱦᱩᱭᱱᱟ᱾ ᱪᱟᱯᱟᱫ ᱜᱤᱰᱤ ᱠᱟᱛᱮ ᱛᱩᱯᱩ ᱯᱷᱟᱨᱪᱟ ᱵᱟᱲᱟ ᱠᱟᱛᱮ ᱵᱚᱦᱲᱟ ᱜᱩᱰᱟᱹ ᱨᱮᱞᱤᱧ ᱧᱟᱯᱟᱢ ᱮᱱᱟ ᱵᱤᱨᱵᱷᱟᱱ ᱵᱟᱹᱵᱩ ᱛᱟᱹᱞᱤᱧ ᱱᱟᱦᱟᱜ᱾ ᱱᱤᱭᱟᱹ ᱫᱷᱟᱣ ᱫᱚ ᱱᱟᱦᱟᱜ ᱵᱤᱨᱵᱷᱟᱱ ᱵᱟᱹᱵᱩᱭ ᱦᱤᱡᱩᱜ ᱠᱟᱱᱟ ᱱᱟᱦᱟᱜ᱾ ᱟᱨ ᱪᱟᱞᱟᱣ ᱫᱚ ᱦᱩᱭᱩᱜ ᱠᱟᱱᱟ ᱱᱟᱦᱟᱜ ᱨᱟᱭᱨᱚᱝᱯᱩᱨ, ᱨᱟᱭᱨᱚᱝᱯᱩᱨ ᱠᱷᱚᱱᱟᱜ ᱱᱟᱦᱟᱜ ᱜᱩᱨᱩ ᱢᱚᱭᱥᱟᱬᱤ᱾ ᱚᱸᱰᱮ ᱱᱟᱦᱟᱜ ᱨᱟᱭᱨᱚᱝᱯᱩᱨ ᱨᱮ ᱢᱚᱱᱚ ᱥᱟᱞᱟᱜ ᱧᱟᱯᱟᱢ ᱦᱩᱭᱩᱜᱼᱟ ᱟᱨ ᱜᱩᱨᱩ ᱢᱚᱭᱥᱟᱬᱤ ᱞᱤᱧ ᱪᱟᱞᱟᱜᱼᱟ᱾ ᱟᱨ ᱛᱟᱵᱚᱱ ᱱᱟᱦᱟᱜ ᱩᱱᱤ ᱡᱟᱦᱟᱸᱭ ᱢᱟᱲᱟᱝ ᱛᱮ ᱱᱟᱦᱟᱜ, ᱢᱟᱲᱟᱝ ᱛᱮᱭᱟᱜ ᱵᱷᱤᱰᱤᱭᱳ ᱨᱮ ᱡᱟᱦᱟᱸ ᱦᱟᱹᱛᱤ ᱜᱷᱟᱹᱞ ᱞᱮᱱ ᱫᱚᱭ ᱡᱷᱟᱲᱜᱨᱟᱢ ᱨᱮ, ᱩᱱᱤ ᱦᱟᱹᱛᱤ ᱫᱚ ᱱᱟᱦᱟᱜ ᱦᱚᱞᱟ ᱛᱟᱨᱟᱥᱤᱧ ᱵᱮᱲᱟᱭ ᱵᱚᱸᱜᱟ ᱛᱟᱞᱟᱭᱮᱱᱟ, ᱢᱟᱱᱮ ᱱᱟᱦᱟᱜ 16 ᱛᱟᱹᱨᱤᱠᱷ ᱵᱟᱪᱮ? ᱦᱳᱭ᱾ 16 ᱛᱟᱹᱨᱤᱠᱷ ᱮ ᱵᱚᱸᱜᱟ ᱛᱟᱞᱟᱭᱮᱱᱟ᱾ ᱟᱫᱚ ᱱᱟᱦᱟᱜ ᱪᱮᱫ ᱱᱟᱦᱟᱜ ᱠᱚ ᱪᱤᱠᱟᱹᱭᱟ, ᱚᱱᱟ ᱡᱟᱦᱟᱸ ᱠᱮᱫᱮ ᱜᱮᱠᱚ ᱥᱚᱨᱠᱟᱨ ᱚᱱᱟ ᱫᱚᱭ ᱵᱩᱡᱷᱟᱹᱣᱟ, ᱵᱟᱪᱮ? ᱦᱳᱭ᱾ ᱟᱵᱚ ᱚᱱᱟᱨᱮ ᱵᱚᱦᱚᱜ ᱵᱟᱵᱚᱱ ᱠᱷᱮᱲᱟᱣᱟ᱾ ᱴᱷᱤᱠ ᱜᱮᱭᱟ ᱛᱟᱵᱚᱱ, ᱟᱵᱚᱣᱟᱜ ᱠᱟᱹᱢᱤ ᱫᱚ ᱱᱤᱛᱚᱜ ᱫᱚ ᱟᱵᱚ ᱥᱴᱩᱰᱤᱭᱳ ᱵᱚᱱ ᱪᱟᱞᱟᱜᱼᱟ ᱟᱨ ᱠᱟᱹᱢᱤᱭᱟᱵᱚᱱ᱾ ᱪᱚᱞᱚ ᱟᱫᱚ ᱦᱟᱸᱰᱮ ᱥᱴᱩᱰᱤᱭᱳ ᱩᱛᱟᱹᱨ ᱵᱚᱱ ᱧᱟᱯᱟᱢᱟ᱾ ᱟᱫᱚ ᱛᱟᱵᱚᱱ ᱱᱤᱛᱚᱜ ᱫᱚ ᱱᱟᱦᱟᱜ ᱥᱮᱴᱮᱨ ᱦᱩᱭ ᱠᱟᱱᱟ, ᱱᱚᱣᱟ ᱫᱚ ᱵᱤᱥᱤᱥᱤ ᱚᱰᱤᱭᱳ᱾ ᱟᱨ ᱠᱟᱹᱢᱤ ᱫᱚ ᱱᱟᱦᱟᱜ ᱱᱚᱰᱮ ᱫᱚ ᱱᱟᱦᱟᱜ ᱠᱟᱹᱢᱤ ᱫᱚ ᱵᱟᱭ ᱦᱩᱭᱩᱜᱼᱟ, ᱠᱷᱟᱹᱞᱤ ᱱᱚᱰᱮ ᱱᱟᱦᱟᱜ ᱢᱚᱱᱚ ᱞᱤᱧ ᱛᱟᱺᱜᱤ ᱟᱠᱟᱫᱮᱭᱟ᱾ ᱱᱚᱰᱮ ᱥᱮᱴᱮᱨ ᱠᱟᱛᱮ ᱡᱟᱥᱴ ᱢᱚᱱᱚ ᱞᱤᱧ ᱯᱷᱳᱱ ᱟᱫᱮᱭᱟ ᱡᱮ ᱵᱟᱫᱽᱲᱟ ᱱᱟᱦᱟᱜ ᱮ, ᱦᱟᱴ ᱵᱟᱫᱽᱲᱟ, ᱦᱟᱴ ᱵᱟᱫᱽᱲᱟᱭ ᱥᱮᱴᱮᱨ ᱟᱠᱟᱫ᱾ ᱟᱫᱚ ᱱᱚᱰᱮ ᱪᱮᱛᱟᱱ ᱞᱤᱧ ᱨᱟᱠᱟᱵ ᱟᱠᱟᱱ ᱛᱮ ᱱᱟᱦᱟᱜ ᱱᱚᱰᱮ ᱞᱤᱧ ᱛᱟᱺᱜᱤ ᱟᱠᱟᱫᱮᱭᱟ᱾ ᱛᱟᱨᱯᱚᱨᱮ ᱟᱨ ᱦᱟᱹᱛᱤᱭᱟᱜ ᱠᱷᱚᱵᱚᱨ ᱱᱟᱦᱟᱜ ᱛᱟᱵᱚᱱ ᱫᱚᱦᱲᱟ ᱱᱟᱦᱟᱜ ᱤᱧ ᱨᱟᱠᱟᱵᱮᱫ ᱛᱟᱵᱚᱱᱟ᱾ ᱡᱟᱦᱟᱸᱭ ᱜᱷᱟᱭᱮᱞ ᱞᱮᱱᱟᱭ, ᱩᱱᱤ ᱢᱟᱭ ᱜᱚᱡ ᱮᱱᱟ ᱱᱟᱦᱟᱜ᱾ ᱢᱟᱲᱟᱝ ᱛᱮᱭᱟᱜ ᱵᱷᱤᱰᱤᱭᱳ ᱨᱮ ᱡᱟᱦᱟᱸ ᱛᱤᱱᱟᱹᱜ ᱯᱮ ᱠᱚᱢᱮᱱᱴ ᱟᱠᱟᱫ ᱱᱟᱦᱟᱜ, ᱡᱚᱛᱚ ᱦᱚᱲ ᱜᱮ ᱱᱟᱦᱟᱜ ᱟᱹᱰᱤᱧ ᱥᱟᱨᱦᱟᱣᱮᱫ ᱯᱮ ᱛᱟᱵᱚᱱᱟ᱾ ᱛᱚ ᱠᱚᱢᱮᱱᱴ ᱞᱟᱹᱜᱤᱫ ᱱᱟᱦᱟᱜ ᱤᱧ ᱨᱤᱠᱩᱭᱮᱥᱴ ᱞᱮᱫ ᱯᱮᱭᱟ, ᱟᱫᱚ ᱡᱟᱦᱟᱸ ᱛᱤᱱᱟᱹᱜ ᱯᱮ ᱠᱚᱢᱮᱱᱴ ᱞᱮᱫ, ᱢᱤᱫᱴᱟᱝ ᱵᱚᱭᱦᱟ ᱛᱟᱵᱚᱱ ᱱᱟᱦᱟᱜ ᱵᱤᱱᱚᱭ ᱵᱟᱞᱤᱠᱟ ᱵᱞᱚᱜ, ᱩᱱᱤ ᱠᱚᱢᱮᱱᱴ ᱟᱠᱟᱫ ᱛᱟᱵᱚᱣᱟᱭ ᱡᱮ ᱦᱟᱹᱛᱤ ᱪᱮᱛᱟᱱ ᱨᱮ ᱡᱟᱦᱟᱱᱟᱜ ᱠᱚ ᱦᱩᱞᱟᱹ ᱛᱮᱠᱚ ᱪᱟᱯᱟᱫ ᱟᱠᱟᱫᱮᱭᱟ, ᱚᱱᱟ ᱢᱟᱲᱟᱝ ᱛᱮ ᱱᱟᱦᱟᱜ ᱩᱱᱤ ᱦᱟᱹᱛᱤ ᱫᱚ ᱪᱮᱛᱟ ᱚᱸᱰᱮ ᱯᱮ ᱦᱚᱲᱮ ᱜᱚᱡ ᱞᱮᱫ ᱠᱚᱣᱟ, ᱟᱡᱟᱜ ᱠᱚᱢᱮᱱᱴ ᱚᱱᱩᱥᱟᱨ ᱜᱮ ᱱᱟᱦᱟᱜ᱾ ᱡᱟᱦᱳ ᱵᱚᱭᱦᱟ, ᱟᱹᱵᱤᱱ ᱯᱟᱞᱮ ᱚᱱᱟ ᱥᱩᱨ ᱵᱤᱱ ᱛᱟᱦᱮᱸ ᱠᱟᱱ ᱛᱟᱦᱮᱱᱟ, ᱵᱤᱱ ᱵᱟᱰᱟᱭ ᱟᱠᱟᱫᱼᱟ ᱟᱨ ᱵᱤᱱ ᱠᱚᱢᱮᱱᱴ ᱟᱠᱟᱫᱼᱟ, ᱡᱟᱠ ᱢᱚᱴᱟᱢᱩᱴᱤ ᱟᱹᱵᱤᱱᱟᱜ ᱠᱟᱛᱷᱟ ᱚᱱᱩᱥᱟᱨ ᱛᱮ ᱱᱟᱦᱟᱜ ᱯᱮ ᱦᱚᱲ ᱠᱚ ᱜᱚᱡ ᱦᱚᱪᱚᱭᱮᱱᱟ ᱦᱟᱹᱛᱤ ᱴᱷᱮᱱ᱾ ᱤᱱᱟᱹ ᱯᱚᱨᱮ ᱱᱟᱦᱟᱜ ᱱᱚᱣᱟ ᱱᱩᱠᱩ ᱱᱟᱦᱟᱜ ᱡᱟᱦᱟᱸ ᱦᱟᱹᱛᱤ ᱞᱟᱜᱟ ᱠᱚᱠᱚ ᱛᱟᱦᱮᱸ ᱠᱟᱱᱟ, ᱩᱱᱠᱩ ᱱᱟᱦᱟᱜ ᱢᱚᱥᱟᱞ ᱛᱮᱠᱚ ᱪᱟᱯᱟᱫ ᱟᱠᱟᱫᱮᱭᱟ᱾ ᱛᱚ ᱡᱟᱠ ᱢᱚᱴᱟᱢᱩᱴᱤ ᱦᱟᱹᱛᱤ ᱢᱟᱭ ᱵᱚᱸᱜᱟ ᱛᱟᱞᱟᱭᱮᱱ ᱜᱮᱭᱟ᱾ ᱱᱚᱣᱟ ᱫᱚ ᱚᱠᱚᱭ ᱵᱚᱱ ᱫᱳᱥᱮᱭᱟ, ᱚᱱᱟ ᱫᱚ ᱟᱯᱮ ᱜᱮ ᱞᱟᱹᱭ ᱛᱟᱵᱚᱱ ᱯᱮ ᱡᱮ ᱯᱮ ᱦᱚᱲ ᱜᱚᱡ ᱯᱚᱨᱮ ᱱᱟᱦᱟᱜ ᱦᱟᱹᱛᱤ ᱪᱮᱛᱟᱱ ᱨᱮᱠᱚ ᱮᱴᱮᱠ ᱠᱮᱜᱼᱟ᱾ ᱦᱟᱹᱛᱤ ᱫᱚ ᱱᱟᱦᱟᱜ ᱚᱞᱨᱮᱰᱤ ᱱᱟᱦᱟᱜ ᱯᱮ ᱦᱚᱲ ᱜᱚᱡ ᱦᱩᱭ ᱟᱠᱟᱫ ᱠᱚᱣᱟ᱾ ᱟᱨ ᱤᱱᱟᱹ ᱯᱚᱨᱮ ᱱᱟᱦᱟᱜ ᱱᱩᱠᱩ ᱞᱟᱜᱟ ᱠᱚ ᱦᱟᱹᱛᱤ ᱪᱮᱛᱟᱱ ᱨᱮ ᱦᱩᱞᱟᱹ ᱠᱚ ᱪᱟᱯᱟᱫ ᱟᱠᱟᱫᱮᱭᱟ, ᱢᱟᱱᱮ ᱱᱟᱦᱟᱜ ᱢᱚᱥᱟᱞ ᱜᱚᱡ ᱡᱟᱭᱜᱟ, ᱦᱮᱸ ᱪᱮ᱾ ᱟᱨ ᱱᱚᱰᱮ ᱫᱚ ᱱᱟᱦᱟᱜ ᱠᱟᱛᱷᱟ ᱤᱧᱤᱧ ᱨᱟᱠᱟᱵᱟ ᱡᱮ ᱯᱷᱚᱨᱮᱥᱴ ᱵᱟᱞᱟ ᱛᱟᱦᱮᱱ ᱛᱩᱞᱩᱡ, ᱯᱷᱚᱨᱮᱥᱴ ᱰᱤᱯᱟᱨᱴᱢᱮᱱᱴ ᱛᱟᱦᱮᱱ ᱛᱩᱞᱩᱡ, ᱢᱟᱱᱮ ᱪᱤᱠᱟᱹᱛᱮ ᱱᱟᱦᱟᱜ ᱦᱟᱹᱛᱤ ᱡᱷᱟᱲᱜᱨᱟᱢ ᱵᱟᱡᱟᱨ ᱠᱚ ᱵᱚᱞᱚᱭᱮᱱᱟ, ᱦᱮᱸ ᱪᱮ᱾ ᱡᱷᱟᱲᱜᱨᱟᱢ ᱵᱟᱡᱟᱨ ᱵᱚᱞᱚ ᱠᱟᱛᱮ ᱱᱟᱦᱟᱜ ᱯᱮ ᱦᱚᱲ ᱠᱚ ᱜᱚᱡ ᱦᱚᱪᱚᱭᱮᱱᱟ᱾ ᱯᱷᱚᱨᱮᱥᱴ ᱵᱟᱞᱟ ᱴᱷᱮᱱ ᱱᱤᱭᱟᱹ ᱜᱮ ᱱᱟᱦᱟᱜ ᱤᱧᱟᱹᱜ ᱠᱩᱠᱞᱤ ᱫᱚ, ᱡᱮ ᱯᱷᱚᱨᱮᱥᱴ ᱵᱟᱞᱟ ᱟᱯᱮ ᱛᱟᱦᱮᱱ ᱛᱩᱞᱩᱡ, ᱢᱟᱱᱮ ᱦᱟᱹᱛᱤ ᱦᱚᱲ ᱪᱮᱛᱟᱱ ᱨᱮ ᱮᱴᱮᱠ ᱢᱟᱲᱟᱝ ᱨᱮ ᱩᱱᱠᱩ ᱪᱮᱫᱟᱜ ᱵᱟᱠᱚ ᱞᱟᱜᱟ ᱩᱰᱩᱠ ᱞᱮᱫ ᱠᱚᱣᱟ, ᱦᱮᱸ ᱪᱮ? ᱚᱱᱠᱟᱜᱮ ᱟᱹᱰᱤᱜᱟᱱ ᱠᱩᱠᱞᱤ ᱛᱟᱦᱮᱱ ᱠᱟᱱᱟ᱾ ᱡᱩᱫᱤ ᱩᱱᱤ ᱦᱟᱹᱛᱤ ᱠᱚ ᱮᱴᱮᱠ ᱠᱮᱫᱮᱭᱟ, ᱦᱟᱹᱛᱤ ᱪᱮᱛᱟᱱ ᱨᱮ ᱦᱩᱞᱟᱹ ᱱᱟᱦᱟᱜ ᱠᱚ ᱜᱤᱰᱤᱭᱟᱫᱮ ᱛᱮ ᱜᱷᱟᱹᱞ ᱮᱱᱟᱭ, ᱛᱚ ᱛᱩᱨᱟᱹᱱᱛ ᱪᱮᱫᱟᱜ ᱵᱟᱠᱚ ᱨᱟᱱ ᱯᱷᱟᱨᱪᱟ ᱞᱮᱫᱮᱭᱟ? ᱱᱚᱣᱟ ᱟᱹᱰᱤᱜᱟᱱ ᱠᱩᱠᱞᱤ ᱛᱟᱦᱮᱱ ᱠᱟᱱᱟ᱾ ᱟᱨ ᱚᱱᱟ ᱫᱚ ᱱᱟᱦᱟᱜ ᱱᱤᱛᱚᱜ ᱪᱮᱫ ᱪᱤᱠᱟᱹ ᱦᱩᱭᱩᱜᱼᱟ, ᱟᱯᱮ ᱜᱮ ᱠᱚᱢᱮᱱᱴ ᱛᱟᱵᱚᱱ ᱯᱮ᱾ ᱟᱨ ᱴᱷᱤᱠ ᱜᱮᱭᱟ ᱛᱟᱵᱚᱱ, ᱤᱧ ᱫᱚ ᱱᱟᱦᱟᱜ ᱱᱤᱛᱚᱜ ᱱᱟᱦᱟᱜ BCC audio ᱨᱤᱧ ᱥᱮᱴᱮᱨ ᱟᱠᱟᱱᱟ, ᱦᱮᱸ ᱥᱮ᱾ ᱱᱚᱰᱮ ᱜᱮ ᱱᱟᱦᱟᱜ ᱞᱤᱧ ᱵᱚᱞᱚ ᱟᱠᱟᱱᱟ, ᱵᱟᱱᱟ ᱦᱚᱲ ᱵᱤᱨᱵᱷᱟᱱ ᱛᱮᱞᱤᱧ ᱢᱚᱱᱚ ᱞᱤᱧ ᱛᱟᱺᱜᱤ ᱟᱠᱟᱫᱮᱭᱟ᱾ ᱟᱨ ᱱᱚᱛᱮ ᱨᱮ ᱯᱩᱨᱟᱹ ᱨᱮᱭᱟᱲ ᱨᱮᱠᱚ ᱫᱩᱲᱩᱵ ᱟᱠᱟᱱ ᱛᱟᱵᱚᱣᱟ ᱵᱟᱹᱭᱦᱟᱹᱲ ᱵᱟᱹᱵᱩ ᱛᱟᱠᱚ᱾ ᱦᱳᱭ, ᱨᱮᱭᱟᱲ ᱟᱠᱟᱫ ᱞᱮ᱾ ᱦᱟᱱᱮ ᱦᱟᱱᱟᱛᱮ᱾ ᱦᱟᱱᱮ ᱦᱟᱱᱟᱛᱮ᱾ ᱦᱟᱱᱟᱛᱮ ᱞᱮ ᱨᱮᱭᱟᱲ ᱟᱠᱟᱫ᱾ ᱢᱟ ᱵᱚᱱᱫ ᱟᱠᱟᱱ ᱫᱚ ᱚᱱᱟ ᱢᱟ᱾ ᱥᱚᱠᱛᱚ ᱨᱮᱭᱟᱲ ᱫᱚ ᱵᱚᱱᱫ ᱠᱟᱫᱟ ᱵᱚᱱ᱾ ᱱᱚᱛᱮ ᱨᱮ ᱵᱤᱨᱵᱷᱟᱱ ᱵᱟᱹᱵᱩᱭ ᱫᱩᱲᱩᱵ ᱟᱠᱟᱱᱟ ᱫᱟᱭᱟ ᱜᱮ᱾ ᱴᱷᱤᱠ ᱜᱮᱭᱟ ᱛᱟᱵᱚᱱ, ᱟᱫᱚ ᱱᱟᱦᱟᱜ ᱢᱚᱱᱚ ᱦᱮᱡ ᱞᱮᱱᱠᱷᱟᱱ ᱜᱮ ᱱᱟᱦᱟᱜ ᱟᱫᱚ ᱱᱚᱰᱮ ᱠᱷᱚᱱᱟᱜ ᱩᱰᱩᱠᱚᱜ ᱦᱩᱭᱩᱜᱼᱟ᱾ ᱛᱟᱨᱯᱚᱨᱮ ᱱᱟᱦᱟᱜ ᱫᱷᱤᱱᱟᱹᱝ ᱟᱹᱭᱩᱵ ᱱᱟᱦᱟᱜ ᱱᱚᱰᱮ ᱜᱮ ᱱᱟᱦᱟᱜ ᱵᱟᱥᱟᱜ ᱦᱩᱭᱩᱜᱼᱟ᱾ ᱵᱟᱥᱟ ᱢᱟ ᱱᱟᱦᱟᱜ ᱱᱚᱰᱮ ᱜᱮ ᱛᱟᱵᱚᱱ ᱟᱵᱚ ᱢᱟ᱾ ᱥᱮ ᱵᱮᱨᱮᱞ ᱵᱟᱹᱵᱩ ᱪᱮᱫ ᱮᱢ ᱞᱟᱹᱭᱟ? ᱦᱳᱭ᱾ ᱱᱚᱰᱮ ᱜᱮ ᱟᱵᱚᱣᱟᱜ ᱫᱚ᱾ ᱯᱩᱨᱟᱹ᱾ ᱱᱚᱣᱟ ᱫᱚ ᱱᱟᱦᱟᱜ ᱚᱠᱚᱭᱟᱜ ᱥᱮᱨᱮᱧ ᱠᱟᱱᱟ? ᱱᱚᱣᱟ ᱫᱚ ᱱᱟᱦᱟᱜ ᱵᱤᱡᱩ ᱵᱟᱹᱵᱩ᱾ ᱵᱤᱡᱩ ᱵᱟᱹᱵᱩᱣᱟᱜ ᱥᱮᱨᱮᱧ ᱠᱟᱱᱟ᱾ ᱥᱮᱛᱟᱜ ᱨᱮ ᱵᱮᱨᱮᱫ ᱛᱚᱨᱟ ᱠᱷᱚᱱ ᱞᱤᱧ ᱵᱮᱱᱟᱣ ᱥᱮᱛᱟᱜ ᱵᱮᱨᱮᱫ ᱛᱚᱨᱟ ᱠᱷᱚᱱ ᱪᱷᱩᱴᱟᱹᱣ ᱠᱟᱱᱟᱞᱤᱧ᱾ ᱨᱮᱸᱜᱮᱡ ᱛᱮᱜᱮ ᱵᱮᱪᱟᱨᱟ᱾ ᱟᱢ ᱢᱟ ᱟᱯᱮᱞ ᱠᱚᱢ ᱡᱚᱢᱮᱫ ᱛᱟᱦᱮᱸᱫ᱾ ᱟᱹᱣᱨᱤ ᱞᱤᱧ ᱴᱟᱭᱤᱢᱚᱜᱼᱟ᱾ ᱩᱱᱟᱹᱜ ᱡᱳᱨ ᱥᱳᱨ᱾ ᱟᱫᱚ ᱱᱟᱦᱟᱜ ᱱᱚᱰᱮ ᱥᱮᱴᱮᱨ ᱠᱟᱛᱮ ᱱᱟᱦᱟᱜ ᱠᱟᱹᱢᱤ ᱪᱟᱵᱟ ᱦᱩᱭᱱᱟ, ᱢᱚᱴᱟᱢᱩᱴᱤ ᱯᱮᱭᱟ ᱴᱨᱟᱠ ᱵᱮᱱᱟᱣ ᱦᱩᱭᱱᱟ, ᱢᱤᱣᱡᱤᱠ ᱴᱨᱟᱠ ᱱᱟᱦᱟᱜ, ᱚᱱᱟ ᱰᱟᱢᱯᱟᱨ ᱴᱨᱟᱠ ᱠᱚᱫᱚ ᱵᱟᱝ, ᱦᱮᱸ ᱪᱮ? ᱦᱳᱭ, ᱟᱨ ᱱᱚᱰᱮ ᱵᱚᱱ ᱥᱮᱴᱮᱨ ᱟᱠᱟᱱᱟ, ᱱᱩᱭ ᱞᱚᱜᱮᱱ ᱵᱟᱹᱵᱩ ᱢᱮᱱᱟᱭ ᱛᱟᱵᱚᱣᱟ ᱱᱚᱛᱮ ᱨᱮ, ᱟᱨ ᱦᱟᱹᱱᱤ ᱞᱟᱡᱟᱣᱮᱱ ᱛᱟᱵᱚᱣᱟ ᱢᱤᱫᱴᱟᱝ ᱠᱚᱲᱟ ᱜᱤᱫᱽᱨᱟᱹ ᱩᱰᱩᱠ ᱮᱱᱟᱭ᱾ ᱟᱨ ᱱᱚᱛᱮ ᱨᱮ ᱱᱩᱭ ᱵᱟᱹᱵᱩ ᱠᱚᱲᱟ ᱛᱟᱵᱚᱱ, ᱱᱩᱭᱟᱜ ᱱᱟᱦᱟᱜ ᱠᱟᱹᱢᱤᱭᱮᱱᱟ ᱱᱟᱦᱟᱜ᱾ ᱪᱮᱫ ᱪᱮᱱᱮᱞ ᱨᱮᱢ ᱟᱲᱟᱜᱟ ᱵᱟᱹᱵᱩ, ᱞᱟᱹᱭ ᱧᱚᱜ ᱢᱮ᱾ ᱟᱵᱚ ᱟᱲᱟᱜᱮᱜᱼᱟ ᱱᱟᱦᱟᱜ ᱵᱚᱱ, ᱚᱱᱟ ᱫᱚ ᱥᱤᱸᱜᱟᱹᱲ ᱥᱟᱠᱣᱟ ᱢᱤᱣᱡᱤᱠ, ᱱᱚᱣᱟ ᱟᱵᱚᱣᱟᱜ ᱪᱮᱱᱮᱞ ᱠᱟᱱᱟ ᱱᱟᱦᱟᱜ᱾ ᱟᱪᱪᱷᱟ᱾ ᱚᱱᱟ ᱨᱮᱵᱚᱱ ᱟᱲᱟᱜᱟ ᱱᱟᱦᱟᱜ᱾ ᱟᱫᱚ ᱥᱮᱨᱮᱧ ᱫᱚ ᱱᱟᱦᱟᱜ ᱵᱟᱞᱮ ᱟᱸᱡᱚᱢ ᱦᱚᱪᱚ ᱫᱟᱲᱮᱭᱟᱜ ᱯᱮᱭᱟ᱾ ᱢᱟᱥᱮ ᱪᱟᱹᱞᱩ ᱧᱚᱜ ᱢᱮ, ᱪᱮᱫ ᱞᱮᱠᱟ ᱵᱚᱱ ᱵᱮᱱᱟᱣ ᱠᱮᱜᱼᱟ ᱚᱱᱟ ᱠᱟᱹᱴᱤᱡ᱾ ᱱᱚᱛᱮ ᱨᱮ ᱢᱮᱱᱟᱭ ᱛᱟᱵᱚᱱᱟ ᱱᱩᱭ ᱪᱳᱭᱛᱚᱱ ᱵᱟᱹᱵᱩ᱾ ᱦᱚᱯᱚᱱ ᱦᱚᱯᱚᱱ᱾ ᱦᱟᱭ᱾ ᱟᱨ ᱱᱚᱛᱮ ᱨᱮ ᱢᱮᱱᱟᱭᱟ ᱫᱤᱯᱩ ᱵᱟᱹᱵᱩ᱾ ᱦᱮᱸ, ᱫᱷᱚᱨᱟᱜ ᱠᱟᱱ ᱜᱮᱭᱟ ᱛᱚ᱾ ᱫᱷᱚᱨᱟᱜ ᱠᱟᱱ ᱜᱮᱭᱟ᱾ ᱱᱩᱭ ᱢᱤᱫᱴᱟᱝ ᱢᱚᱱᱚ ᱵᱷᱟᱹᱭ᱾ ᱡᱚᱦᱟᱨ᱾ ᱮᱦᱚᱵ ᱠᱷᱚᱱᱟᱜ ᱪᱟᱹᱞᱩ ᱢᱮ, ᱮᱦᱚᱵ ᱠᱷᱚᱱᱟᱜ᱾ ᱮᱦᱚᱵ ᱠᱷᱚᱱᱟᱜ ᱵᱷᱟᱹᱭ᱾ ᱢᱟᱥᱮ ᱪᱮᱫ ᱞᱮᱠᱟᱢ ᱮᱱᱮᱡ ᱫᱟᱲᱮᱭᱟᱜᱼᱟ? ᱠᱷᱟᱱ ᱜᱮ ᱵᱷᱟᱹᱭ, ᱟᱫᱚ ᱯᱩᱨᱟᱹ ᱫᱚ ᱱᱟᱦᱟᱜ ᱵᱟᱞᱮ ᱟᱸᱡᱚᱢ ᱟᱯᱮᱭᱟ᱾ ᱴᱷᱤᱠ ᱜᱮᱭᱟ ᱛᱟᱵᱚᱱ, ᱟᱫᱚ ᱱᱤᱛᱚᱜ ᱫᱚ ᱠᱟᱹᱢᱤ ᱪᱟᱵᱟᱭᱮᱱᱟ, ᱟᱫᱚ ᱱᱚᱣᱟ ᱥᱟᱢᱟᱱ ᱠᱚ ᱥᱟᱢᱴᱟᱣ ᱦᱩᱭᱩᱜᱼᱟ ᱟᱨ ᱩᱰᱩᱠᱚᱜ ᱦᱩᱭᱩᱜᱼᱟ ᱟᱵᱚᱣᱟᱜ ᱵᱟᱥᱟ ᱛᱮ ᱱᱟᱦᱟᱜ᱾ ᱥᱟᱢᱟᱱ ᱠᱚ ᱯᱮᱠ ᱨᱮᱰᱤ ᱦᱩᱭᱱᱟ, ᱟᱫᱚ ᱩᱰᱩᱠᱚᱜ ᱦᱩᱭᱩᱜᱼᱟ᱾ ᱟᱫᱚ ᱱᱩᱭ ᱵᱟᱹᱵᱩ ᱪᱷᱳᱴᱨᱟᱭ ᱛᱟᱵᱚᱱ ᱱᱟᱦᱟᱜ ᱪᱮᱫ ᱠᱟᱹᱴᱤᱡ ᱮ ᱞᱟᱹᱭ ᱧᱚᱜ ᱞᱟᱹᱜᱤᱫ ᱱᱟᱦᱟᱜ᱾ ᱢᱟᱥᱮ ᱵᱟᱹᱵᱩ, ᱪᱮᱫ ᱠᱚ ᱠᱟᱹᱴᱤᱡ ᱮᱢ ᱞᱟᱹᱭ ᱧᱚᱜᱟ? ᱟᱨ ᱞᱟᱹᱭ ᱫᱚ ᱱᱟᱦᱟᱜ, ᱟᱵᱚᱣᱟᱜ ᱪᱮᱱᱮᱞ ᱱᱟᱦᱟᱜ ᱱᱟᱣᱟ ᱜᱮᱭᱟ᱾ ᱦᱳᱭ, ᱦᱳᱭ᱾ ᱛᱚ ᱚᱱᱟ ᱥᱤᱸᱜᱟᱹᱲ ᱥᱟᱠᱣᱟ ᱢᱤᱭᱩᱡᱤᱠ, ᱥᱤᱸᱜᱟᱹᱲ ᱥᱟᱠᱣᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱥᱟᱵᱥᱠᱨᱟᱭᱤᱵ ᱢᱟ ᱛᱟᱵᱚᱱ᱾ ᱞᱟᱭᱤᱠ, ᱥᱮᱭᱟᱨ ᱯᱩᱨᱟᱹ ᱪᱟᱹᱞᱩ ᱠᱟᱜ ᱢᱟ ᱛᱟᱵᱚᱱ᱾ ᱯᱩᱨᱟᱹ ᱱᱟᱦᱟᱜ ᱱᱚᱝᱠᱟᱱ ᱥᱮᱨᱮᱧ, ᱵᱷᱟᱹᱜᱤ ᱵᱷᱟᱹᱜᱤᱭᱟᱜ ᱥᱮᱨᱮᱧ ᱦᱤᱡᱩᱜᱼᱟ ᱱᱟᱦᱟᱜ, ᱵᱟᱪᱮ? ᱥᱮ ᱪᱮᱫ ᱞᱚᱜᱮᱱ ᱵᱟᱹᱵᱩ, ᱪᱮᱫ ᱮᱢ ᱞᱟᱹᱭᱟ? ᱟᱹᱰᱤ ᱡᱚᱢᱠᱟᱣ ᱜᱮ ᱦᱤᱡᱩᱜᱼᱟ ᱱᱟᱦᱟᱜ᱾ ᱟᱨ ᱱᱚᱛᱮ ᱨᱮ ᱱᱟᱦᱟᱜ ᱱᱩᱠᱩ ᱟᱨ ᱱᱩᱜᱼᱩ ᱵᱟᱹᱵᱩ ᱜᱤᱫᱽᱨᱟᱹ ᱛᱟᱵᱚᱱ ᱪᱮᱫ ᱠᱚ ᱱᱟᱦᱟᱜ ᱪᱷᱩᱴᱟᱹᱣ ᱠᱟᱱᱟ? ᱟᱨ ᱪᱮᱫ ᱠᱚᱢ ᱪᱷᱩᱴᱟᱹᱣ ᱠᱟᱱᱟ? ᱟᱨᱦᱚᱸ ᱱᱚᱜᱼᱚᱭ ᱛᱚᱨᱟ, ᱱᱚᱣᱟ ᱫᱚ ᱜᱚᱢᱦᱟ ᱥᱯᱮᱥᱟᱞ᱾ ᱟᱪᱪᱷᱟ, ᱟᱪᱪᱷᱟ, ᱟᱪᱪᱷᱟ᱾ ᱦᱮᱸ᱾ ᱱᱚᱣᱟ ᱱᱟᱦᱟᱜ ᱤᱭᱟᱹ ᱠᱚ, ᱥᱩᱠᱨᱤ ᱯᱤᱴᱷᱟᱹ ᱠᱚ ᱵᱟᱭ ᱩᱫᱩᱜ ᱠᱷᱟᱱ, ᱱᱚᱣᱟ ᱥᱮᱨᱮᱧ ᱟᱸᱡᱚᱢ ᱠᱟᱛᱮ ᱩᱫ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱚᱱᱟ ᱠᱷᱟᱹᱛᱤᱨ ᱱᱟᱦᱟᱜ ᱱᱚᱣᱟ ᱫᱚ ᱪᱟᱹᱞᱩ ᱟᱠᱟᱱᱟ᱾ ᱮᱱᱠᱷᱟᱱ ᱦᱟᱺᱰᱤ ᱵᱟᱠᱚ ᱫᱚᱦᱚᱭᱟ ᱚᱱᱠᱟ ᱢᱟ᱾ ᱵᱟᱝᱟ ᱠᱚ, ᱫᱚᱦᱚ ᱫᱚᱠᱚ ᱫᱚᱦᱚᱭ ᱜᱮᱭᱟ ᱦᱟᱺᱰᱤ ᱫᱚ, ᱟᱫᱚ ᱚᱱᱟ ᱥᱟᱶᱛᱮ ᱟᱨ ᱠᱟᱹᱴᱤᱡ, ᱱᱚᱣᱟ ᱫᱚ ᱢᱚᱥᱞᱟ ᱠᱟᱱᱟ ᱛᱚᱵᱮ᱾ ᱦᱳᱭ, ᱦᱳᱭ᱾ ᱦᱳᱭ᱾ ᱴᱷᱤᱠ᱾ ᱟᱫᱚ ᱛᱟᱵᱚᱱ ᱜᱟᱛᱮ ᱠᱚ, ᱯᱷᱟᱭᱱᱟᱞᱤ ᱱᱤᱛᱚᱜ ᱱᱟᱦᱟᱜ ᱟᱹᱞᱤᱧ ᱛᱚ ᱵᱤᱥᱤᱥᱤ ᱚᱰᱤᱭᱳ ᱞᱤᱧ ᱥᱮᱴᱮᱨ ᱠᱟᱱᱟ ᱟᱨ ᱯᱩᱨᱟᱹ ᱢᱮᱫᱦᱟ ᱠᱚ ᱯᱷᱨᱮᱥ ᱵᱟᱲᱟ ᱠᱟᱛᱮ ᱦᱳᱴᱮᱞ ᱠᱷᱚᱱᱟᱜ ᱡᱚᱢᱟᱜ ᱞᱤᱧ ᱟᱹᱜᱩ ᱟᱠᱟᱫᱼᱟ᱾ ᱛᱟᱵᱚᱱ ᱱᱚᱜᱼᱚᱭ ᱨᱩᱴᱤ ᱢᱮᱱᱟᱜᱼᱟ ᱟᱨ ᱪᱟᱱᱟ ᱢᱟᱥᱟᱞᱟ, ᱦᱮᱸ ᱪᱮ? ᱟᱨ ᱱᱚᱣᱟ ᱛᱮᱜᱮ ᱱᱟᱦᱟᱜ ᱟᱸᱜᱟ ᱦᱩᱭᱩᱜᱼᱟ ᱛᱮᱦᱮᱧᱟᱜ ᱧᱤᱫᱟᱹ ᱫᱚ᱾ ᱟᱨ ᱱᱚᱰᱮ ᱟᱸᱜᱟ ᱠᱟᱛᱮ ᱱᱟᱦᱟᱜ ᱜᱟᱯᱟ ᱥᱮᱛᱟᱜ ᱨᱮᱞᱤᱧ ᱩᱴᱷᱟᱹᱜᱼᱟ᱾ ᱥᱮ ᱵᱤᱨᱵᱷᱟᱱ ᱵᱟᱹᱵᱩ, ᱪᱮᱫ ᱮᱢ ᱞᱟᱹᱭᱟ? ᱦᱳᱭ, ᱡᱟᱜᱮ ᱵᱮᱨᱮᱫ ᱟᱨ ᱪᱟᱞᱟᱣ᱾ ᱦᱳᱭ᱾ ᱟᱵᱚ ᱫᱤᱥᱚᱢ ᱛᱮ᱾ ᱴᱷᱤᱠ ᱜᱮᱭᱟ ᱛᱟᱵᱚᱱ, ᱟᱫᱚ ᱟᱹᱞᱤᱧ ᱡᱚᱢ ᱵᱟᱲᱟ ᱠᱟᱛᱮ ᱞᱤᱧ ᱡᱤᱨᱟᱹᱜᱼᱟ᱾ ᱟᱫᱚ ᱟᱯᱮ ᱦᱚᱸ ᱟᱯᱮᱭᱟᱜ ᱠᱟᱹᱢᱤ ᱠᱚ ᱧᱮᱞ ᱛᱟᱵᱚᱱ ᱯᱮ, ᱦᱮᱸ ᱪᱮ? ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾